ᱡᱚᱢᱟᱜ ᱢᱮᱱᱟᱜ ᱛᱟᱢᱟ? ᱱᱚᱜᱼᱚ ᱱᱚᱝᱠᱟᱱᱟᱜ᱾ ᱱᱤᱛᱚᱜ ᱫᱚ ᱡᱚᱛᱚ ᱠᱚ ᱵᱟᱦᱟ ᱮᱢ ᱠᱚ ᱢᱮᱱᱛᱮ ᱟᱢ ᱨᱚᱲ ᱤᱫᱤ ᱢᱮ᱾ ᱵᱩᱫᱷᱵᱟᱨ ᱨᱮ ᱢᱟᱜ᱾ ᱦᱮᱞᱳ, ᱦᱮᱞᱳ, ᱦᱮᱞᱳ᱾ ᱱᱤᱛᱚᱜ ᱫᱚ ᱥᱟᱱᱟᱢ ᱠᱚᱜᱮ ᱢᱤᱫ ᱢᱤᱫ ᱛᱮ ᱵᱟᱦᱟ ᱮᱢ ᱛᱟᱵᱚᱱ ᱯᱮ᱾ ᱱᱚᱛᱮ ᱨᱮ ᱮᱢ ᱛᱟᱵᱚᱱ ᱯᱮ᱾ ᱟᱞᱚ ᱯᱮ ᱴᱷᱮᱞᱟ ᱴᱷᱮᱞᱤᱜᱼᱟ᱾ ᱵᱮᱥ ᱠᱚᱡᱛᱮ ᱮᱢ ᱛᱟᱵᱚᱱ ᱯᱮ᱾ ᱢᱤᱫ ᱢᱤᱫ ᱛᱮ ᱮᱢ ᱛᱟᱵᱚᱱ ᱯᱮ᱾ ᱮᱢ ᱯᱮ, ᱡᱚᱦᱟᱨ ᱛᱟᱵᱚᱱ ᱯᱮ᱾ ᱢᱤᱫ ᱫᱷᱟᱨᱮ ᱯᱮ, ᱩᱱᱠᱩ ᱡᱚᱦᱟᱨ ᱪᱚ᱾ ᱦᱮᱸ, ᱡᱟᱭᱜᱟ ᱮᱢᱟ ᱠᱚᱯᱮ᱾ ᱛᱟᱭᱚᱢ ᱞᱟᱦᱟ ᱟᱞᱚ ᱯᱮ ᱴᱷᱮᱞᱟ ᱴᱷᱮᱞᱤᱜᱼᱟ᱾ ᱵᱮᱥ ᱠᱚᱡᱛᱮ ᱮᱢ ᱛᱟᱵᱚᱱ ᱯᱮ᱾ ᱦᱮᱸ, ᱱᱤᱛᱚᱜ ᱫᱚ ᱚᱠᱚᱭ ᱦᱚᱸ ᱚᱲᱟᱜ ᱟᱞᱚ ᱯᱮ ᱥᱮᱱᱚᱜ ᱛᱟᱵᱚᱱᱟ᱾ ᱱᱤᱛᱚᱜ ᱫᱚ ᱱᱤᱭᱟᱹ ᱛᱟᱭᱚᱢ ᱦᱟᱸᱜ ᱥᱟᱠᱟᱢ ᱥᱚᱲᱮ ᱡᱚᱢ ᱦᱟᱹᱴᱤᱧᱚᱜᱼᱟ᱾ ᱥᱟᱠᱟᱢ ᱥᱚᱲᱮ ᱡᱚᱢ ᱦᱟᱹᱴᱤᱧ ᱟᱵᱚᱱ ᱱᱤᱭᱟᱹ ᱛᱟᱭᱚᱢ ᱫᱚ᱾ ᱱᱚᱣᱟ ᱵᱟᱦᱟ ᱮᱢ ᱥᱟᱹᱛ ᱠᱟᱛᱮ ᱦᱟᱸᱜ ᱥᱟᱠᱟᱢ ᱥᱚᱲᱮ ᱵᱚᱱ ᱡᱚᱢ ᱦᱟᱹᱴᱤᱧᱟ᱾ ᱟᱞᱚ ᱵᱚᱱ ᱥᱮᱱᱚᱜ ᱢᱟ ᱟᱯᱟᱱ ᱟᱹᱯᱤᱱ ᱚᱲᱟᱜ ᱫᱚ᱾ ᱤᱱᱟᱹ ᱛᱟᱭᱚᱢ ᱫᱚ ᱟᱨᱦᱚᱸ ᱮᱱᱮᱡ ᱠᱚ ᱢᱮᱱᱟᱜ ᱛᱟᱵᱚᱱᱟ, ᱱᱟᱱᱟ ᱦᱩᱱᱟᱹᱨ ᱮᱱᱮᱡ᱾ ᱚᱱᱟ ᱠᱚ ᱮᱱᱮᱡ ᱠᱚᱨᱮ ᱡᱟᱦᱟᱸᱭ ᱠᱚ ᱵᱚᱱ ᱥᱮᱞᱮᱫᱚᱜᱼᱟ, ᱥᱮᱞᱮᱫᱚᱜ ᱠᱷᱟᱱ ᱦᱟᱸᱜ ᱧᱩᱛᱩᱢ ᱵᱚᱱ ᱚᱞ ᱦᱚᱪᱚᱭ ᱢᱟ᱾ ᱚᱱᱟ ᱥᱟᱠᱟᱢ ᱥᱚᱲᱮ ᱡᱚᱢ ᱛᱟᱭᱚᱢ ᱜᱮ ᱱᱟᱱᱟ ᱦᱩᱱᱟᱹᱨ ᱠᱷᱮᱞ ᱠᱩᱫ ᱠᱚ ᱢᱮᱱᱟᱜ ᱛᱟᱵᱚᱱᱟ᱾ ᱚᱱᱟ ᱠᱚᱨᱮ ᱡᱟᱦᱟᱸᱭ ᱠᱚᱵᱚᱱ ᱥᱮᱞᱮᱫᱚᱜ ᱠᱷᱟᱱ ᱧᱩᱛᱩᱢ ᱵᱚᱱ ᱚᱞ ᱦᱚᱪᱚᱭ ᱢᱟ᱾ ᱚᱸᱰᱮ ᱵᱚᱠ ᱯᱟᱹᱴᱤ ᱫᱚ ᱩᱰᱩᱠ ᱯᱮ᱾ ᱦᱮᱸ, ᱥᱟᱱᱟᱢ ᱠᱚᱜᱮ ᱵᱚᱱ ᱦᱟᱹᱴᱤᱧᱟ ᱦᱟᱸᱜ᱾ ᱵᱚᱸᱜᱟ ᱵᱩᱨᱩ ᱵᱷᱳᱜᱽ ᱫᱚ ᱥᱟᱱᱟᱢ ᱠᱚᱜᱮ ᱠᱚ ᱧᱟᱢᱟ᱾ ᱦᱮᱸ, ᱚᱱᱟ ᱠᱚ ᱢᱮᱱᱟᱜᱼᱟ, ᱢᱮᱱᱟᱜᱼᱟ᱾ ᱚᱱᱟ ᱫᱚ ᱵᱟᱲᱟᱭ ᱢᱮᱱᱟᱜᱼᱟ, ᱟᱢ ᱱᱚᱣᱟ ᱫᱚ ᱪᱟᱹᱞᱩ ᱢᱮ᱾ ᱪᱟᱹᱞᱩ ᱢᱮ᱾ ᱮᱢᱟ ᱠᱚ ᱛᱟᱵᱚᱱ ᱯᱮ᱾ ᱚᱸᱰᱮ ᱠᱷᱚᱱ ᱜᱮ ᱢᱩᱪᱟᱹᱫ ᱠᱷᱚᱱ ᱮᱢ ᱪᱟᱞᱟᱣ ᱯᱮ ᱩᱱᱠᱩ᱾ ᱦᱮᱸ, ᱟᱞᱚᱯᱮ ᱴᱷᱮᱞᱟ ᱴᱷᱮᱞᱤᱜᱼᱟ᱾ ᱢᱤᱫ ᱢᱤᱫ ᱛᱮ ᱦᱟᱛᱟᱣ ᱛᱟᱵᱚᱱ ᱯᱮ᱾ ᱮᱢᱚᱜ ᱜᱮ ᱮᱢᱚᱜ ᱠᱟᱱᱟ, ᱟᱞᱚᱯᱮ ᱴᱷᱮᱞᱟ ᱴᱷᱮᱞᱤᱜᱼᱟ, ᱧᱟᱢ ᱜᱮᱭᱟ ᱯᱮ, ᱥᱟᱱᱟᱢ ᱠᱚᱵᱚᱱ ᱧᱟᱢᱟ᱾ ᱚᱱᱟ ᱦᱟᱹᱴᱤᱧᱚᱜ ᱠᱟᱱᱟ, ᱵᱷᱳᱜᱽ ᱫᱚ ᱦᱟᱹᱴᱤᱧᱚᱜ ᱠᱟᱱᱟ᱾ ᱵᱚᱸᱜᱟ ᱵᱩᱨᱩ ᱥᱟᱨᱮᱡ ᱡᱟᱦᱟᱸ, ᱚᱱᱟ ᱫᱚᱵᱚᱱ ᱦᱟᱹᱴᱤᱧ ᱡᱚᱢᱟ᱾ ᱦᱟᱹᱴᱤᱧᱮᱫ ᱛᱟᱵᱚᱱᱟᱭ ᱦᱟᱸᱜ ᱥᱚᱱᱫᱤᱯ ᱠᱤᱥᱠᱩ᱾ ᱟᱞᱚᱯᱮ ᱴᱷᱮᱞᱟ ᱴᱷᱮᱞᱤ ᱛᱟᱵᱚᱱᱟ᱾ ᱟᱪᱪᱷᱟ, ᱱᱚᱣᱟᱴᱟᱜ ᱵᱷᱳᱜᱽ ᱯᱮ ᱟᱹᱜᱩ ᱟᱠᱟᱫ ᱛᱟᱵᱚᱱᱟ? ᱟᱨ ᱥᱟᱱᱟᱢ ᱠᱚᱜᱮ ᱟᱞᱚᱯᱮ ᱥᱮᱱᱚᱜᱼᱟ᱾ ᱱᱤᱛᱚᱜ ᱫᱚ ᱥᱟᱠᱟᱢ ᱥᱚᱲᱮ ᱵᱚᱱ ᱡᱚᱢ ᱦᱟᱹᱴᱤᱧᱟ᱾ ᱱᱤᱭᱟᱹ ᱡᱚᱢ ᱛᱟᱭᱚᱢ ᱜᱮ ᱦᱟᱸᱜ, ᱟᱨ ᱥᱟᱠᱟᱢ ᱥᱚᱲᱮ ᱡᱚᱢ ᱛᱟᱭᱚᱢ ᱜᱮ ᱱᱟᱱᱟ ᱦᱩᱱᱟᱹᱨ ᱮᱱᱮᱡ ᱠᱚ ᱢᱮᱱᱟᱜ ᱛᱟᱵᱚᱱᱟ᱾ ᱱᱚᱣᱟ ᱮᱱᱮᱡ ᱠᱚᱨᱮ ᱡᱟᱦᱟᱸᱭ ᱠᱚᱵᱚᱱ ᱥᱮᱞᱮᱫᱚᱜ ᱠᱷᱟᱱ ᱧᱩᱛᱩᱢ ᱠᱚᱵᱚᱱ ᱚᱞ ᱦᱚᱪᱚᱭ ᱢᱟ᱾ ᱧᱩᱛᱩᱢ ᱦᱚᱸ ᱦᱟᱛᱟᱜ ᱠᱟᱱᱟ, ᱧᱩᱛᱩᱢ ᱵᱚᱱ ᱚᱞ ᱦᱚᱪᱚᱭ ᱢᱟ᱾ ᱥᱟᱠᱟᱢ ᱥᱚᱲᱮ ᱡᱚᱢ ᱛᱟᱭᱚᱢ ᱜᱮ ᱚᱱᱟ ᱠᱷᱮᱞ ᱠᱚ ᱮᱛᱚᱦᱚᱵᱚᱜᱼᱟ᱾ ᱟᱫᱚ ᱚᱱᱟ ᱠᱷᱮᱞ ᱠᱚᱨᱮ ᱡᱟᱦᱟᱸ ᱠᱚᱵᱚᱱ ᱥᱮᱞᱮᱫᱚᱜ ᱠᱷᱟᱱ ᱧᱩᱛᱩᱢ ᱠᱚᱵᱚᱱ ᱚᱞ ᱦᱚᱪᱚᱭ ᱢᱟ᱾ ᱪᱮᱫ ᱪᱮᱫ ᱢᱮᱱᱟᱜᱼᱟ ᱚᱱᱟ ᱡᱚᱛᱚ ᱜᱮ ᱪᱮᱫ ᱪᱮᱫ ᱢᱮᱱᱟᱜᱼᱟ? ᱠᱷᱮᱞ ᱠᱚ ᱟᱭᱳ ᱛᱟᱠᱚᱣᱟᱜ ᱢᱮᱱᱟᱜᱼᱟ ᱴᱩᱠᱩᱡ ᱫᱟᱞ, ᱢᱤᱭᱩᱡᱤᱠᱮᱞ ᱪᱮᱭᱟᱨ, ᱢᱟᱱᱮ ᱪᱮᱭᱟᱨ ᱨᱮᱯᱮᱡ, ᱪᱟᱢᱚᱪ ᱫᱟᱞ, ᱢᱮᱱᱮ ᱫᱚ ᱪᱟᱢᱚᱪ ᱜᱮᱫ ᱠᱟᱛᱮ ᱪᱟᱢᱚᱪ ᱨᱮ ᱜᱩᱴᱤ ᱛᱟᱦᱮᱱᱟᱭ, ᱚᱱᱠᱟ ᱠᱟᱛᱮ ᱫᱟᱞ, ᱥᱩᱭ ᱨᱮ ᱥᱩᱛᱟᱹᱢ ᱵᱷᱚᱨᱟᱣ, ᱱᱚᱜᱼᱚ ᱱᱟ ᱠᱚ ᱢᱮᱱᱟᱜ ᱟᱠᱟᱫᱟ᱾ ᱟᱭᱳ ᱛᱟᱠᱚᱣᱟᱜ᱾ ᱟᱨ ᱵᱟᱵᱟ ᱛᱟᱠᱚᱣᱟᱜ ᱫᱚ ᱵᱷᱮᱡᱟ ᱛᱩᱧ ᱟᱨ ᱵᱟᱨᱟᱦᱤ ᱚᱛᱚᱨ᱾ ᱛᱚ ᱱᱤᱭᱟᱹ ᱠᱚ ᱠᱷᱮᱞ ᱠᱩᱫ ᱠᱚᱨᱮ ᱡᱟᱦᱟᱸᱭ ᱠᱚ ᱥᱮᱞᱮᱫᱚᱜ ᱨᱮᱱᱟᱜ ᱢᱮᱱᱟᱜ ᱛᱟᱵᱚᱱ ᱠᱷᱟᱱ, ᱱᱚᱣᱟ ᱠᱚᱨᱮ ᱧᱩᱛᱩᱢ ᱦᱟᱸᱜ ᱚᱞ ᱦᱚᱪᱚᱭ ᱛᱟᱵᱚᱱ ᱯᱮ᱾ ᱟᱭᱳ ᱛᱟᱠᱚᱣᱟᱜ ᱫᱚ ᱴᱩᱠᱩᱡ ᱫᱟᱞ, ᱪᱟᱢᱚᱪ ᱧᱤᱨ, ᱥᱩᱭ ᱨᱮ ᱥᱩᱛᱟᱹᱢ ᱠᱚᱨᱟᱣ, ᱢᱳᱢᱵᱟᱛᱤ ᱫᱷᱚᱨᱟᱣ ᱟᱨ ᱪᱮᱭᱟᱨ ᱨᱮᱯᱮᱡ᱾ ᱱᱮᱜᱼᱮ ᱱᱤᱭᱟᱹ ᱠᱷᱮᱞ ᱠᱚ ᱢᱮᱱᱟᱜ ᱟᱠᱟᱫᱟ᱾ ᱟᱫᱚ ᱡᱟᱦᱟᱸᱭ ᱠᱚᱵᱚᱱ ᱥᱮᱞᱮᱫᱚᱜ ᱠᱷᱟᱱ ᱦᱟᱸᱜ ᱧᱩᱛᱩᱢ ᱠᱚᱵᱚᱱ ᱚᱞ ᱦᱚᱪᱚᱭ ᱢᱟ᱾ ᱱᱚᱣᱟ ᱥᱚᱲᱮ ᱡᱚᱢ ᱛᱟᱭᱚᱢ ᱜᱮ ᱚᱱᱟ ᱠᱷᱮᱞ ᱠᱚᱫᱚ ᱵᱚᱱ ᱮᱛᱚᱦᱚᱵᱟ᱾ ᱦᱮᱸ, ᱩᱱᱟᱹᱜ ᱫᱚ ᱟᱞᱚ ᱦᱟᱸᱜ ᱯᱮ ᱜᱳᱞᱢᱟᱞ ᱛᱟᱵᱚᱱᱟ᱾ ᱵᱟᱭ ᱵᱟᱭ ᱛᱮ ᱢᱤᱫ ᱢᱤᱫ ᱦᱟᱛᱟᱣ ᱛᱟᱵᱚᱱ ᱯᱮ᱾ ᱟᱢ ᱢᱤᱫ ᱨᱟᱥᱟ ᱨᱚᱲᱟᱜ ᱢᱮ᱾ ᱤᱧ ᱫᱚ ᱠᱩᱞᱤ ᱠᱚᱢ᱾ 22, 23᱾ ᱵᱟᱝ, ᱚᱱᱟ ᱵᱷᱟᱹᱞᱤ ᱠᱩᱞᱤ ᱞᱮᱠᱷᱟᱱ᱾ ᱟᱨ ᱵᱟᱠᱷᱟᱱ ᱦᱟᱱᱛᱮ ᱠᱷᱚᱱᱟᱜ ᱟᱹᱜᱩᱭ ᱢᱮ᱾ ᱱᱚᱣᱟ ᱥᱟᱵ᱾ ᱢᱳᱵᱟᱭᱤᱞ ᱥᱟᱵ ᱠᱟᱜ ᱢᱮ, ᱢᱳᱵᱟᱭᱤᱞ᱾ ᱚᱱᱟ ᱪᱷᱚᱵᱤ ᱠᱚ ᱨᱟᱠᱟᱵ ᱦᱚᱨᱟ᱾ ᱦᱮᱞᱳ, ᱟᱯᱮ ᱥᱟᱱᱟᱢ ᱯᱮ ᱧᱮᱞᱮᱫ ᱛᱟᱵᱚᱱᱟ ᱱᱚᱣᱟ ᱥᱟᱨᱱᱟ ᱫᱷᱚᱨᱚᱢ ᱜᱟᱶᱛᱟ ᱨᱮᱱᱟᱜ ᱞᱤᱴᱤᱭᱟᱹ ᱨᱮᱜᱮ ᱵᱤᱫᱩ ᱪᱟᱸᱫᱟᱱ ᱵᱚᱸᱜᱟ ᱵᱩᱨᱩ᱾ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱵᱚᱞᱨᱟᱢᱯᱩᱨ ᱢᱮᱱᱮᱫ ᱯᱩᱨᱩᱞᱤᱭᱟᱹ ᱡᱤᱞᱟ ᱨᱮᱜᱮ ᱱᱚᱰᱮ ᱯᱟᱹᱦᱤᱞ ᱮᱛᱚᱦᱚᱵ ᱞᱮᱱᱟ᱾ ᱱᱤᱛ ᱫᱚ ᱵᱚᱞᱨᱟᱢᱯᱩᱨ ᱨᱮᱱᱟᱜ ᱟᱹᱰᱤ ᱥᱟᱸᱜᱮ ᱟᱹᱛᱩ ᱨᱮᱜᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ᱾ ᱡᱮᱞᱮᱠᱟ ᱱᱚᱣᱟ ᱥᱩᱨ ᱨᱮ ᱢᱮᱱᱟᱜ ᱥᱚᱛᱩᱣᱟᱜᱚᱲᱟ, ᱱᱚᱰᱮ ᱦᱩᱭᱩᱜ ᱠᱟᱱᱟ᱾ ᱟᱨᱚ ᱱᱮᱥ ᱟᱸᱡᱚᱢᱮᱱᱟ ᱵᱟᱝᱢᱟ ᱟᱢᱴᱟ ᱨᱮᱦᱚᱸ ᱦᱩᱭᱩᱜ ᱠᱟᱱᱟ᱾ ᱟᱨᱚ ᱚᱱᱠᱟ ᱚᱱᱛᱮ ᱵᱚᱱ ᱪᱟᱞᱟᱣ ᱞᱮᱱᱠᱷᱟᱱ ᱤᱪᱟᱹᱜ ᱨᱮ ᱦᱩᱭᱩᱜ ᱠᱟᱱᱟ᱾ ᱚᱱᱟ ᱦᱟᱱᱛᱮ ᱵᱚ ᱯᱟᱨᱚᱢ ᱞᱮᱱᱠᱷᱟᱱ ᱰᱟᱵᱷᱟ ᱨᱮ ᱦᱩᱭᱩᱜ ᱠᱟᱱᱟ᱾ ᱟᱨᱚ ᱡᱩᱫᱤ ᱵᱩᱨᱩ ᱠᱚᱪᱟ ᱦᱟᱱᱛᱮ ᱵᱚ ᱯᱟᱨᱚᱢ ᱪᱟᱞᱟᱜᱼᱟ, ᱮᱱᱠᱷᱟᱱ ᱵᱟᱸᱠᱩᱲ ᱨᱮ ᱦᱩᱭᱩᱜ ᱠᱟᱱᱟ᱾ ᱚᱱᱟ ᱥᱟᱶᱛᱮ ᱠᱤᱥᱤ ᱰᱚᱦᱚᱨ ᱨᱮ ᱦᱩᱭᱩᱜ ᱠᱟᱱᱟ᱾ ᱱᱚᱰᱮ ᱠᱮᱱᱫᱨᱚ ᱨᱮ ᱦᱩᱭᱩᱜ ᱠᱟᱱᱟ᱾ ᱪᱟᱠᱩᱞᱤᱭᱟᱹ ᱨᱮ ᱦᱩᱭᱩᱜ ᱠᱟᱱᱟ᱾ ᱚᱱᱠᱟ ᱪᱷᱚᱞᱟᱜᱚᱰᱟ ᱨᱮᱦᱚᱸ ᱵᱤᱫᱩ ᱪᱟᱸᱫᱟᱱ ᱠᱞᱟᱵᱟᱜ ᱠᱩᱨᱩᱢᱩᱴᱩ ᱛᱮ ᱦᱩᱭᱩᱜ ᱠᱟᱱᱟ᱾ ᱟᱨᱦᱚᱸ ᱚᱱᱠᱟᱱ ᱱᱟᱣᱟ ᱱᱟᱣᱟ ᱟᱹᱰᱤᱜᱟᱱ ᱜᱟᱶᱛᱟ ᱠᱚᱜᱮ ᱜᱟᱶᱛᱟ ᱠᱚᱣᱟᱜ ᱠᱩᱨᱩᱢᱩᱴᱩ ᱛᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ᱾ 23, 23᱾ ᱱᱮᱥ ᱱᱚᱣᱟ ᱥᱟᱨᱱᱟ ᱫᱷᱚᱨᱚᱢ ᱜᱟᱶᱛᱟ ᱨᱮᱱᱟᱜ ᱞᱤᱪᱟᱹᱲ ᱠᱩᱨᱩᱢᱩᱴᱩ ᱛᱮ 23 ᱢᱮᱱᱮᱛ 23 ᱵᱚᱪᱷᱚᱨ ᱥᱮᱨᱢᱟ ᱯᱩᱨᱟᱹᱣ ᱵᱚᱸᱜᱟ ᱵᱩᱨᱩ ᱦᱩᱭ ᱥᱟᱹᱛ ᱮᱱᱟ᱾ ᱱᱚᱣᱟ ᱯᱟᱹᱦᱤᱞ ᱫᱚ ᱱᱚᱣᱟ ᱯᱩᱨᱩᱞᱤᱭᱟᱹ ᱡᱤᱞᱟᱹ ᱨᱮ ᱵᱤᱫᱩ ᱪᱟᱸᱫᱟᱱ ᱵᱚᱸᱜᱟ ᱵᱩᱨᱩ ᱚᱱᱠᱟ ᱫᱚ ᱵᱟᱝ ᱟᱸᱡᱚᱢ ᱟᱠᱟᱱᱟ᱾ ᱱᱤᱛ ᱫᱚ ᱱᱚᱣᱟ ᱡᱮᱞᱟ ᱨᱮᱱᱟᱜ ᱦᱩᱲᱟ, ᱠᱟᱥᱤᱯᱩᱨ, ᱢᱟᱱᱵᱟᱡᱟᱨ, ᱵᱟᱸᱫᱣᱟᱱ ᱮᱢᱟᱱ ᱠᱚᱨᱮ ᱦᱚᱸ, ᱵᱚᱨᱟ ᱵᱟᱡᱟᱨ, ᱵᱟᱜᱽᱢᱩᱱᱰᱤ ᱠᱚᱨᱮ, ᱟᱡᱚᱫᱤᱭᱟᱹ ᱵᱩᱨᱩ ᱨᱮᱦᱚᱸ ᱦᱩᱭᱩᱜ ᱠᱟᱱ ᱜᱮᱭᱟ᱾ ᱱᱚᱣᱟ ᱥᱟᱨᱱᱟ ᱨᱟᱭᱨᱤᱛ ᱨᱮᱱᱟᱜ ᱦᱚᱨᱟ ᱰᱟᱦᱟᱨ ᱛᱮ ᱵᱤᱫᱩ ᱪᱟᱸᱫᱟᱱ ᱵᱚᱸᱜᱟ ᱵᱩᱨᱩ ᱫᱚ ᱞᱮᱛᱟᱲ ᱜᱮ ᱱᱮᱥ ᱥᱟᱨᱱᱟ ᱫᱷᱚᱨᱚᱢ ᱜᱟᱶᱛᱟ ᱵᱷᱟᱞᱩᱵᱟᱥᱟᱣᱟᱜ ᱠᱩᱨᱩᱢᱩᱴᱩ ᱛᱮ 23 ᱥᱮᱨᱢᱟ ᱵᱚᱸᱜᱟ ᱵᱩᱨᱩ ᱠᱟᱹᱢᱤ ᱦᱚᱨᱟ ᱱᱚᱜᱼᱚᱭ ᱱᱤᱛ ᱵᱚᱱ ᱧᱮᱞ ᱧᱟᱢ ᱮᱫᱟ᱾ ᱱᱤᱛ ᱱᱚᱣᱟ ᱵᱚᱸᱜᱟ ᱵᱩᱨᱩ ᱦᱩᱭ ᱥᱟᱹᱛ ᱛᱟᱭᱚᱢ ᱥᱟᱠᱟᱢ ᱥᱚᱲᱮ᱾ ᱟᱯᱮ ᱡᱟᱦᱟᱸ ᱛᱤᱱᱟᱹᱜ ᱱᱚᱰᱮ ᱥᱨᱚᱫᱷᱟᱞᱩ ᱯᱮ ᱦᱮᱡ ᱟᱠᱟᱱ ᱛᱟᱵᱚᱱᱟ, ᱡᱟᱦᱟᱸ ᱛᱤᱱᱟᱹᱜ ᱱᱚᱣᱟ ᱵᱚᱸᱜᱟ ᱵᱩᱨᱩ ᱟᱠᱷᱲᱟ ᱨᱮᱯᱮ ᱦᱮᱡ ᱥᱮᱴᱮᱨ ᱟᱠᱟᱱᱟ, ᱥᱟᱱᱟᱢ ᱠᱚᱜᱮ ᱱᱤᱛ ᱵᱚᱸᱜᱟ ᱥᱚᱲᱮ ᱢᱮᱱᱮᱛ ᱥᱟᱠᱟᱢ ᱥᱚᱲᱮ ᱡᱚᱢ ᱠᱟᱛᱮ ᱯᱮ ᱪᱟᱞᱟᱜ ᱛᱟᱵᱚᱱᱟ᱾ ᱤᱱᱟᱹ ᱛᱟᱭᱱᱚᱢ ᱜᱮ ᱦᱟᱸᱜ ᱱᱟᱱᱟ ᱦᱩᱱᱟᱹᱨ ᱠᱷᱮᱞ ᱠᱩᱫ ᱠᱟᱹᱢᱤ ᱦᱚᱨᱟ ᱢᱮᱱᱟᱜᱼᱟ, ᱚᱱᱟ ᱞᱟᱹᱜᱤᱫ ᱦᱚᱸ ᱟᱯᱟᱱ ᱟᱹᱯᱤᱱ ᱧᱩᱛᱩᱢ ᱮᱢ ᱛᱟᱵᱚᱱ ᱯᱮ᱾ ᱱᱟᱱᱟ ᱦᱩᱱᱟᱹᱨ ᱠᱷᱮᱞ ᱠᱩᱫ ᱢᱮᱱᱟᱜᱼᱟ, ᱚᱱᱟᱨᱮ ᱟᱯᱮ ᱥᱟᱱᱟᱢ ᱧᱩᱛᱩᱢ ᱮᱢ ᱛᱟᱵᱚᱱ ᱯᱮ ᱟᱨ ᱠᱷᱮᱞ ᱠᱩᱫ ᱥᱮ ᱞᱟᱠᱪᱟᱨ ᱦᱮᱯᱨᱟᱣ ᱨᱮ ᱟᱯᱮᱭᱟᱜ ᱮᱱᱮᱢ ᱮᱢ ᱛᱟᱵᱚᱱ ᱯᱮ᱾ ᱟᱨ ᱡᱟᱦᱟᱸᱭ ᱜᱮ ᱡᱟᱦᱟᱸ ᱞᱮᱠᱟ ᱠᱟᱹᱨᱫᱷᱟᱹᱱᱤ ᱵᱚ ᱩᱫᱩᱜ ᱫᱟᱲᱮ, ᱩᱱᱠᱩ ᱠᱚᱫᱚ ᱵᱚᱱ ᱥᱤᱨᱯᱟᱹ ᱠᱚᱣᱟ᱾ ᱱᱚᱰᱮ ᱧᱮᱞ ᱧᱟᱢᱮᱫ ᱛᱟᱵᱚᱱᱟᱯᱮ, ᱱᱚᱣᱟ ᱵᱚᱸᱜᱟ ᱵᱩᱨᱩ ᱥᱟᱢᱟᱝ ᱨᱮ ᱢᱤᱫ ᱵᱟᱨ ᱠᱟᱸᱰᱟ ᱴᱩᱠᱩᱡ ᱵᱟᱹᱞᱛᱤ ᱮᱢᱟᱱ ᱠᱚ ᱢᱮᱱᱟᱜᱼᱟ᱾ ᱱᱚᱣᱟ ᱠᱚᱫᱚ ᱥᱤᱨᱯᱟᱹ ᱠᱟᱱᱟ᱾ ᱱᱚᱰᱮ ᱯᱮ ᱧᱮᱞ ᱧᱟᱢ ᱮᱫᱟ, ᱱᱚᱣᱟ ᱠᱚᱫᱚ ᱥᱤᱨᱯᱟᱹ ᱠᱟᱱᱟ᱾ ᱡᱟᱦᱟᱸᱭ ᱜᱮᱯᱮ ᱫᱟᱲᱮᱭᱟᱜᱼᱟ, ᱩᱱᱠᱩ ᱜᱮ ᱱᱚᱣᱟ ᱥᱤᱨᱯᱟᱹ ᱨᱤᱱ ᱦᱚᱠᱫᱟᱨ ᱯᱮ ᱦᱩᱭᱩᱜ ᱛᱟᱵᱚᱱᱟ᱾ ᱱᱚᱰᱮ ᱯᱮ ᱧᱮᱞ ᱮᱫᱟ, ᱱᱚᱣᱟ ᱠᱚᱫᱚ ᱵᱚᱸᱜᱟ ᱵᱩᱨᱩ ᱨᱮᱱᱟᱜ ᱥᱟᱢᱟᱱ ᱫᱚ ᱵᱟᱝ ᱠᱟᱱᱟ, ᱱᱚᱣᱟ ᱠᱚᱫᱚ ᱠᱟᱱ ᱜᱮ ᱨᱮᱦᱚᱸ, ᱚᱱᱟ ᱠᱚᱫᱚ ᱥᱤᱨᱯᱟᱹ ᱠᱟᱱᱟ᱾ ᱱᱚᱣᱟ ᱠᱚᱫᱚ ᱚᱸᱰᱮ ᱵᱟᱹᱞᱛᱤ ᱧᱮᱞᱚᱜ ᱠᱟᱱᱟ, ᱠᱟᱸᱰᱟ ᱴᱩᱠᱩᱡ ᱮᱢᱟᱱ ᱠᱚ ᱧᱮᱞᱚᱜ ᱠᱟᱱᱟ, ᱟᱨᱚ ᱪᱮᱫ ᱱᱚᱣᱟ ᱜᱟᱶᱛᱟ ᱚᱲᱟᱜ ᱨᱮ ᱪᱮᱫ ᱠᱚ ᱥᱤᱨᱯᱟᱹ ᱢᱮᱱᱟᱜᱼᱟ, ᱚᱱᱟ ᱠᱚ ᱥᱟᱱᱟᱢ ᱛᱮᱦᱮᱧᱟᱜ ᱱᱚᱣᱟ ᱟᱵᱚᱣᱟᱜ ᱞᱟᱠᱪᱟᱨ, ᱠᱟᱞᱪᱟᱨ, ᱥᱟᱝᱥᱠᱨᱤᱛᱤᱠ ᱠᱟᱨᱡᱚᱠᱨᱚᱢ ᱨᱮᱱᱟᱜ ᱥᱮ ᱦᱮᱯᱨᱟᱣ ᱨᱮᱱᱟᱜ ᱥᱤᱨᱯᱟᱹ ᱢᱮᱱᱟᱜᱼᱟ᱾ ᱢᱟ ᱮᱱᱠᱷᱟᱱ ᱟᱯᱮ ᱥᱟᱱᱟᱢ ᱠᱚᱜᱮ ᱦᱟᱸᱰᱮ ᱱᱟᱰᱮ ᱵᱟᱝ ᱛᱟᱦᱮᱸ ᱠᱟᱛᱮ ᱥᱟᱠᱟᱢ ᱥᱚᱲᱮ ᱞᱟᱹᱜᱤᱫ ᱥᱟᱯᱲᱟᱜ ᱛᱟᱵᱚᱱ ᱯᱮ᱾ ᱤᱱᱟᱹ ᱛᱟᱭᱱᱚᱢ ᱜᱮ ᱱᱟᱱᱟ ᱦᱩᱱᱟᱹᱨ ᱠᱷᱮᱞ ᱠᱩᱫ ᱠᱟᱹᱢᱤ ᱦᱚᱨᱟ ᱮᱛᱚᱦᱚᱵᱚᱜᱼᱟ᱾ ᱟᱨ ᱧᱤᱫᱟᱹ ᱟᱸᱜᱟ ᱞᱟᱹᱜᱤᱫ ᱦᱚᱸ ᱵᱮᱵᱚᱥᱛᱷᱟ ᱢᱮᱱᱟᱜᱼᱟ᱾ ᱚᱱᱟ ᱫᱚ ᱱᱚᱣᱟ ᱴᱷᱮᱱ ᱯᱚᱨᱫᱟ ᱯᱷᱤᱞᱢ, ᱥᱟᱱᱛᱟᱲᱤ ᱯᱷᱤᱞᱢ ᱧᱤᱫᱟᱹ ᱵᱷᱳᱨ ᱩᱫᱩᱜᱚᱜᱼᱟ᱾ ᱚᱸᱰᱮ ᱡᱟᱦᱟᱸ ᱯᱮ ᱧᱮᱞ ᱧᱟᱢᱮᱫ ᱛᱟᱵᱚᱱᱟ, ᱚᱱᱟ ᱜᱷᱮᱨᱟ ᱮᱥᱮᱫ, ᱚᱸᱰᱮ ᱫᱚ ᱫᱷᱤᱱᱟᱹᱝ ᱠᱤᱫᱩᱵ ᱵᱮᱲᱟ ᱥᱤᱱᱮᱢᱟ ᱦᱩᱭᱩᱜᱼᱟ, ᱯᱚᱨᱫᱟ ᱥᱤᱱᱮᱢᱟ᱾ ᱮᱱᱠᱷᱟᱱ ᱢᱟ ᱛᱚᱵᱮ, ᱟᱨ ᱜᱟᱯᱟ ᱫᱚ ᱦᱩᱭᱩᱜᱼᱟ ᱮᱱᱮᱡ ᱥᱮᱨᱮᱧ᱾ ᱮᱱᱮᱡ ᱥᱮᱨᱮᱧ ᱢᱟᱱᱮ ᱱᱚᱣᱟ ᱥᱩᱨ ᱥᱩᱯᱩᱨ ᱠᱚᱨᱮᱱ ᱡᱟᱜᱮ ᱢᱮᱱᱟᱜ ᱠᱚ ᱛᱟᱵᱚᱱᱟ, ᱥᱟᱱᱟᱢ ᱮᱱᱮᱡ ᱥᱮᱨᱮᱧ ᱞᱟᱹᱜᱤᱫ ᱱᱮᱣᱛᱟ ᱟᱠᱟᱫ ᱠᱚᱣᱟ ᱵᱚᱱ ᱟᱨ ᱠᱚ ᱦᱤᱡᱩᱜ ᱛᱟᱵᱚᱱᱟ᱾ ᱜᱟᱯᱟ ᱫᱚ ᱟᱹᱰᱤ ᱠᱟᱡᱟᱠ ᱮᱱᱮᱡ ᱥᱮᱨᱮᱧ ᱦᱩᱭᱩᱜ ᱛᱟᱵᱚᱱᱟ᱾ ᱮᱱᱠᱷᱟᱱ ᱢᱟ ᱛᱚᱵᱮ, ᱟᱯᱮ ᱡᱟᱦᱟᱸ ᱛᱤᱱᱟᱹᱜ ᱯᱮ ᱦᱮᱡ ᱥᱮᱴᱮᱨ ᱟᱠᱟᱱ, ᱥᱟᱱᱟᱢ ᱠᱚᱜᱮ ᱱᱤᱛ ᱥᱟᱠᱟᱢ ᱥᱚᱲᱮ ᱞᱟᱹᱜᱤᱫ ᱱᱚᱰᱮ ᱠᱚ ᱥᱟᱯᱷᱟ ᱥᱟᱹᱯᱷᱤᱭᱮᱫ, ᱱᱚᱣᱟ ᱴᱷᱮᱱ ᱫᱩᱲᱩᱵ ᱛᱟᱵᱚᱱ ᱯᱮ ᱟᱨ ᱥᱟᱠᱟᱢ ᱥᱚᱲᱮ ᱡᱚᱢ ᱠᱟᱛᱮ ᱟᱵᱚᱣᱟᱜ ᱡᱟᱦᱟᱸ ᱠᱟᱞᱪᱟᱨ, ᱞᱟᱠᱪᱟᱨ ᱨᱮᱱᱟᱜ ᱦᱮᱯᱨᱟᱣ ᱡᱟᱦᱟᱸ ᱢᱮᱱᱟᱜᱼᱟ, ᱚᱱᱟ ᱨᱮ ᱥᱮᱞᱮᱫᱚᱜ ᱛᱟᱵᱚᱱ ᱯᱮ᱾ ᱟᱨ ᱱᱚᱰᱮ ᱠᱷᱚᱱᱟᱜ ᱟᱹᱰᱤ ᱥᱟᱸᱜᱮ ᱥᱤᱨᱯᱟᱹ ᱢᱮᱱᱟᱜᱼᱟ, ᱱᱚᱣᱟ ᱠᱚ ᱟᱯᱮ ᱞᱟᱹᱜᱤᱫ, ᱟᱯᱮ ᱥᱟᱱᱟᱢ ᱠᱚ ᱞᱟᱹᱜᱤᱫ ᱠᱟᱱᱟ᱾ ᱢᱮᱱᱠᱷᱟᱱ ᱟᱯᱮ ᱚᱱᱟ ᱞᱟᱠᱪᱟᱨ ᱦᱮᱯᱨᱟᱣ ᱨᱮ ᱟᱯᱟᱱ ᱟᱯᱟᱱ ᱧᱩᱛᱩᱢ ᱱᱤᱛ ᱚᱱᱟ ᱴᱷᱮᱱ ᱥᱮᱞᱮᱫ ᱦᱟᱛᱟᱜ ᱠᱟᱱᱟ, ᱟᱯᱮ ᱦᱟᱛᱟᱣ ᱛᱟᱵᱚᱱ ᱯᱮ᱾ ᱟᱵᱚ ᱵᱚ ᱵᱟᱰᱟᱭ ᱜᱮᱭᱟ,